ᱜᱚᱱᱚᱛᱚᱱᱛᱨᱚ ᱢᱟᱦᱟ ᱨᱮ ᱨᱟᱸᱜᱟᱣ ᱮᱱᱟ ᱠᱚ ᱥᱟᱱᱛᱟᱲ ᱟᱨ ᱠᱚ ᱡᱟᱸᱜᱮ ᱠᱮᱜᱼᱟ ᱰᱟᱦᱟᱨ᱾ ᱰᱟᱦᱟᱨ ᱡᱟᱸᱜᱮ ᱦᱩᱞᱥᱟᱹᱭ ᱥᱟᱞᱟᱜ ᱠᱚ ᱢᱟᱱᱟᱣ ᱠᱮᱜᱼᱟ ᱜᱚᱱᱚᱛᱚᱱᱛᱨᱚ ᱢᱟᱦᱟ᱾ ᱵᱟᱨᱭᱟ ᱯᱚᱧᱪᱟᱭᱮᱛ ᱨᱤᱱ ᱦᱟᱡᱟᱨ ᱦᱟᱡᱟᱨ ᱥᱚᱝᱠᱷᱭᱟ ᱨᱮ ᱥᱟᱱᱛᱟᱲ ᱠᱚ ᱡᱟᱣᱨᱟ ᱠᱟᱛᱮᱫ ᱱᱚᱣᱟ ᱠᱚ ᱠᱟᱹᱢᱤ ᱟᱠᱟᱜᱼᱟ, ᱡᱟᱦᱟᱸ ᱤᱫᱤ ᱠᱟᱛᱮᱫ ᱯᱩᱨᱟᱹ ᱜᱟᱹᱰᱤ ᱢᱚᱴᱚᱨ ᱡᱟᱢ ᱩᱛᱟᱹᱨ ᱞᱮᱱᱟ᱾ ᱢᱚᱭᱩᱨᱵᱷᱚᱸᱡᱽ ᱨᱮᱱᱟᱝ ᱵᱟᱝᱨᱤᱯᱚᱥᱤ ᱨᱮ ᱦᱟᱡᱟᱨ ᱦᱟᱡᱟᱨ ᱥᱚᱝᱠᱷᱭᱟ ᱨᱮ ᱦᱚᱲ ᱠᱚ ᱡᱟᱣᱨᱟ ᱞᱮᱱᱟ, ᱡᱟᱦᱟᱸ ᱫᱚ ᱵᱨᱟᱦᱢᱚᱬᱜᱟᱸ ᱯᱚᱧᱪᱟᱭᱮᱛ ᱟᱨ ᱪᱟᱹᱠᱲᱤ ᱯᱚᱧᱪᱟᱭᱮᱛ ᱨᱤᱱ ᱥᱟᱱᱛᱟᱲ ᱠᱚ ᱛᱩᱢᱫᱟᱹᱜ ᱴᱟᱢᱟᱠ ᱥᱟᱶᱛᱮ ᱜᱚᱱᱚᱛᱚᱱᱛᱨᱚ ᱢᱟᱦᱟ ᱠᱚ ᱢᱟᱱᱟᱣ ᱠᱮᱜᱼᱟ ᱟᱨ ᱟᱠᱚᱣᱟᱜ ᱦᱩᱞᱥᱟᱹᱭ ᱦᱚᱸᱠᱚ ᱥᱚᱫᱚᱨ ᱠᱮᱜᱼᱟ᱾ ᱵᱟᱰᱟᱭᱚᱜ ᱠᱟᱱᱟ ᱫᱚ ᱟᱠᱚᱣᱟᱜ ᱢᱮᱱ ᱠᱷᱚᱱᱟᱜ ᱱᱤᱛ ᱵᱷᱳᱨ ᱦᱚᱸ ᱚᱸᱰᱮ ᱤᱞᱮᱠᱴᱨᱤᱥᱤᱴᱤ ᱵᱟᱭ ᱥᱮᱴᱮᱨ ᱟᱠᱟᱱᱟ᱾ ᱱᱤᱛ ᱵᱷᱳᱨ ᱦᱚᱸ ᱚᱸᱰᱮ ᱴᱟᱣᱟᱨ ᱵᱟᱹᱱᱩᱜ ᱟᱠᱟᱜᱼᱟ᱾ ᱱᱤᱛ ᱵᱷᱳᱨ ᱦᱚᱸ ᱚᱸᱰᱮ ᱥᱚᱨᱠᱟᱨᱟᱜ ᱡᱳᱡᱚᱱᱟ ᱵᱟᱭ ᱥᱮᱴᱮᱨ ᱟᱠᱟᱱᱟ᱾ ᱱᱚᱝᱠᱟ ᱜᱮ ᱟᱹᱰᱤ ᱟᱭᱢᱟ ᱞᱮᱠᱟᱱ ᱥᱩᱵᱤᱫᱷᱟ ᱠᱚ ᱪᱮ ᱥᱚᱨᱠᱟᱨ ᱡᱳᱡᱚᱱᱟ ᱠᱚ ᱴᱚᱞᱟ ᱨᱮ ᱵᱟᱭ ᱥᱮᱴᱮᱨ ᱟᱠᱟᱱᱟ, ᱡᱟᱦᱟᱸ ᱤᱫᱤ ᱠᱟᱛᱮᱫ ᱦᱚᱲ ᱠᱚ ᱵᱷᱤᱛᱤᱨ ᱨᱮ ᱢᱤᱫᱴᱟᱝ ᱨᱟᱹᱜᱤ ᱛᱟᱦᱮᱸ ᱠᱟᱱᱟ, ᱚᱱᱟ ᱨᱟᱹᱜᱤ ᱛᱮᱦᱮᱧ ᱠᱚ ᱥᱚᱫᱚᱨ ᱟᱠᱟᱜᱼᱟ᱾ ᱰᱟᱦᱟᱨ ᱡᱟᱸᱜᱮ ᱦᱩᱞᱥᱟᱹᱭ ᱥᱟᱶᱛᱮ ᱜᱚᱱᱚᱛᱚᱱᱛᱨᱚ ᱢᱟᱦᱟ ᱢᱟᱱᱟᱣ ᱮᱱ ᱛᱟᱭᱚᱢ, ᱡᱟᱦᱟᱸ ᱫᱚ ᱚᱱᱟ ᱮᱨᱤᱭᱟ ᱨᱮ ᱱᱤᱛᱚᱝ ᱪᱚᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱩᱱᱟᱹᱜ ᱦᱚᱲ ᱵᱷᱤᱲ ᱧᱮᱞ ᱠᱟᱛᱮᱫ ᱚᱸᱰᱮ ᱯᱩᱞᱤᱥ ᱯᱷᱳᱨᱥ ᱠᱚᱦᱚᱸ ᱠᱚ ᱦᱮᱡ ᱞᱟᱹᱜᱤᱫ ᱠᱚ ᱵᱟᱫᱽᱫᱷᱚ ᱞᱮᱱᱟ᱾ ᱢᱮᱱᱠᱷᱟᱱ ᱮᱦᱚᱵ ᱨᱮ ᱯᱩᱞᱤᱥ ᱯᱨᱚᱥᱟᱥᱚᱱ ᱩᱱᱠᱩ ᱟᱛᱚᱢ ᱦᱚᱪᱚ ᱞᱟᱹᱜᱤᱫ ᱮ ᱪᱮᱥᱴᱟᱭᱮᱫ ᱛᱟᱦᱮᱸ ᱫᱚ, ᱢᱮᱱᱠᱷᱟᱱ ᱦᱚᱲ ᱠᱚ ᱵᱟᱝ ᱠᱚ ᱟᱸᱡᱚᱢ ᱞᱮᱜᱼᱟ ᱟᱨ ᱚᱸᱰᱮ ᱜᱮ ᱦᱩᱞᱥᱟᱹᱭ ᱠᱚ ᱥᱚᱫᱚᱨ ᱞᱮᱜᱼᱟ, ᱥᱟᱶᱛᱮ ᱜᱚᱱᱚᱛᱚᱱᱛᱨᱚ ᱢᱟᱦᱟ ᱦᱚᱸᱠᱚ ᱢᱟᱱᱟᱣ ᱞᱮᱜᱼᱟ᱾ ᱱᱚᱣᱟ ᱪᱤᱛᱟᱹᱨ ᱦᱮᱡ ᱮᱱ ᱛᱟᱭᱚᱢ ᱥᱚᱨᱠᱟᱨ ᱮ ᱞᱟᱡᱟᱣ ᱯᱟᱲᱟᱣ ᱟᱠᱟᱱᱟ ᱢᱮᱱᱛᱮ ᱵᱟᱰᱟᱭᱚᱜ ᱠᱟᱱᱟ᱾ ᱵᱟᱝᱨᱤᱯᱚᱥᱤ, ᱡᱟᱦᱟᱸ ᱫᱚ ᱥᱩᱫᱟᱹᱢ ᱢᱟᱹᱨᱰᱤᱭᱟᱜ ᱱᱤᱨᱵᱟᱪᱚᱱ ᱢᱚᱱᱰᱚᱞᱤ ᱠᱟᱱᱟ, ᱱᱩᱱᱟᱹᱝ ᱦᱚᱲ ᱟᱪᱟᱱᱚᱠ ᱜᱚᱱᱚᱛᱚᱱᱛᱨᱚ ᱢᱟᱦᱟ ᱨᱮ ᱡᱟᱣᱨᱟᱜ ᱢᱮᱱᱫᱚ ᱥᱩᱫᱟᱹᱢ ᱢᱟᱹᱨᱰᱤᱭᱟᱜ ᱵᱚᱦᱚᱜ ᱦᱟᱹᱥᱩ ᱵᱤᱥᱛᱤ ᱛᱮ ᱵᱤᱥᱛᱤ ᱟᱠᱟᱱᱟ᱾ ᱫᱮᱞᱟ ᱵᱚᱱ ᱯᱷᱳᱱ ᱞᱟᱭᱤᱱ ᱨᱮ ᱡᱚᱜᱽᱫᱤᱥ ᱢᱩᱨᱢᱩ, ᱥᱟᱱᱛᱟᱲᱤ ᱨᱤᱯᱳᱨᱴᱚᱨ ᱢᱮᱱᱟᱜ ᱟᱠᱟᱫ ᱛᱮᱭᱟ, ᱩᱱᱤ ᱥᱟᱞᱟᱜ ᱵᱚ ᱜᱟᱞᱢᱟᱨᱟᱜᱼᱟ ᱪᱮᱫ ᱠᱟᱱᱟ ᱠᱟᱛᱷᱟ ᱫᱚ᱾ ᱟᱪᱪᱷᱟ ᱜᱚᱢᱠᱮ, ᱪᱮᱫ ᱩᱱᱠᱩᱣᱟᱜ ᱫᱟᱹᱵᱤ ᱪᱮᱫ ᱟᱨ ᱪᱮᱫ ᱠᱚ ᱢᱟᱱᱮ ᱩᱱᱟᱹᱜ ᱟᱪᱟᱱᱚᱠ ᱱᱚᱝᱠᱟ ᱠᱚ ᱟᱱᱫᱳᱞᱚᱱᱮᱜᱼᱟ? ᱧᱮᱞ ᱵᱤᱱ, ᱩᱱᱠᱩᱣᱟᱜ ᱟᱱᱫᱳᱞᱚᱱ ᱦᱚᱠ ᱱᱤᱛ ᱵᱷᱳᱨ ᱦᱚᱸ ᱵᱟᱝᱨᱤᱯᱩᱥᱤ ᱨᱤᱱ, ᱡᱟᱦᱟᱸ ᱵᱟᱝᱨᱤᱯᱩᱥᱤ ᱵᱞᱚᱠ ᱨᱤᱱ, ᱦᱮᱸ, ᱢᱤᱫᱴᱟᱝ ᱯᱚᱧᱪᱟᱭᱮᱛ ᱨᱤᱱ ᱦᱚᱲ ᱨᱟᱛᱤ 4ᱴᱟ 5ᱴᱟ ᱠᱷᱚᱱ ᱨᱟᱡᱽ ᱨᱟᱥᱛᱟ ᱠᱚ ᱫᱷᱟᱨᱱᱟ ᱟᱠᱟᱫ᱾ ᱛᱮᱦᱮᱧ ᱜᱚᱱᱚᱛᱚᱱᱛᱨᱚ ᱫᱤᱵᱚᱥ ᱨᱮ ᱱᱚᱣᱟ ᱠᱷᱚᱱ ᱟᱨ ᱫᱩᱠ ᱠᱟᱛᱷᱟ, ᱱᱚᱣᱟ ᱠᱷᱚᱱ ᱟᱨ ᱛᱟᱨ ᱢᱟᱱᱮ ᱵᱷᱚᱭᱟᱱᱚᱠ ᱠᱟᱛᱷᱟ ᱟᱨ ᱪᱮᱫ ᱢᱮᱱᱟᱜᱼᱟ? ᱨᱟᱵᱟᱝ ᱠᱟᱱᱟ ᱴᱩᱨᱩ ᱴᱩᱨᱩ, ᱢᱤᱫᱴᱟᱝ ᱯᱚᱧᱪᱟᱭᱮᱛ ᱦᱚᱲ ᱨᱟᱥᱛᱟ ᱠᱚ ᱚᱵᱚᱨᱳᱫᱷ ᱟᱠᱟᱫᱼᱟ, ᱥᱟᱭ ᱥᱟᱭ ᱜᱟᱹᱰᱤ ᱠᱚ ᱟᱠᱚᱴ ᱟᱠᱟᱫᱼᱟ ᱜᱚᱱᱚᱛᱚᱱᱛᱨᱚ ᱫᱤᱵᱚᱥ ᱨᱮ ᱛᱮᱦᱮᱧ ᱞᱮᱠᱟᱱ ᱫᱤᱱ ᱨᱮ᱾ ᱱᱚᱣᱟ ᱠᱷᱚᱱ ᱟᱨ ᱫᱩᱠ ᱠᱟᱛᱷᱟ᱾ ᱟᱸᱡᱚᱢ ᱟᱠᱟᱫ ᱞᱤᱧ ᱥᱩᱫᱟᱹᱢ ᱢᱟᱹᱨᱰᱤ, ᱵᱟᱝᱨᱤᱯᱩᱥᱤ ᱱᱤᱨᱵᱟᱪᱚᱱ ᱫᱚ ᱥᱩᱫᱟᱹᱢ ᱢᱟᱹᱨᱰᱤᱭᱟᱜ ᱢᱤᱫᱴᱟᱝ ᱫᱚᱵᱫᱚᱵᱟ, ᱚᱱᱟ ᱠᱷᱟᱹᱛᱤᱨ ᱜᱮ ᱛᱟᱹᱨᱩᱵ ᱠᱚ ᱢᱮᱛᱟᱭᱟ᱾ ᱥᱩᱫᱟᱹᱢ ᱢᱟᱹᱨᱰᱤ ᱫᱚ ᱢᱤᱫᱴᱟᱝ ᱛᱟᱹᱨᱩᱵ ᱠᱟᱱᱟᱭ᱾ ᱚᱠᱟᱨᱮ ᱛᱟᱹᱨᱩᱵ? ᱱᱚᱣᱟ ᱯᱨᱚᱢᱟᱬ ᱧᱮᱞᱚᱜ ᱠᱟᱱᱟ᱾ ᱱᱚᱣᱟ ᱠᱚ ᱡᱤᱱᱤᱥ ᱦᱩᱭᱩᱜ ᱠᱟᱱᱟ ᱯᱟᱱᱰᱤᱭᱟᱱ ᱥᱚᱨᱠᱟᱨ ᱠᱷᱟᱹᱛᱤᱨ ᱛᱮᱦᱮᱧ ᱟᱵᱚ ᱫᱚ ᱡᱟᱸᱫᱮ ᱛᱟᱸᱫᱮ, ᱵᱟᱨ ᱵᱟᱨ ᱵᱚᱱ ᱡᱟᱸᱫᱮ ᱛᱟᱸᱫᱮᱭᱟ᱾ ᱡᱮᱛᱠᱤ ᱵᱮᱥ ᱵᱮᱥ ᱦᱚᱲ ᱫᱚ ᱯᱟᱱᱰᱤᱭᱟᱱᱮ ᱵᱚᱸᱜᱟᱭᱮᱫ ᱠᱚᱣᱟ, ᱚᱠᱚᱭ ᱠᱚ ᱟᱡ ᱢᱩ ᱨᱮ ᱵᱟᱵᱮᱨ ᱟᱠᱟᱣᱟᱫ ᱠᱚᱣᱟᱭ, ᱟᱡᱟᱜ ᱠᱟᱛᱷᱟ ᱨᱮ ᱚᱠᱚᱭ ᱠᱚᱠᱚ ᱛᱟᱦᱮᱱᱟ, ᱩᱱᱠᱩ ᱦᱚᱲ ᱟᱡ ᱮ ᱫᱚᱦᱚ ᱟᱠᱟᱫ ᱠᱚᱣᱟ᱾ ᱟᱪᱪᱷᱟ, ᱱᱚᱰᱮ ᱠᱷᱚᱱ ᱞᱤᱧ ᱮᱥᱮᱫ ᱨᱩᱣᱟᱹᱲ ᱵᱤᱱᱟ᱾ ᱟᱪᱪᱷᱟ, ᱱᱚᱜᱼᱚᱭ ᱡᱮ ᱛᱟᱹᱨᱩᱵ ᱧᱩᱛᱩᱢ ᱠᱟᱛᱷᱟ ᱵᱤᱱ ᱢᱮᱱ ᱠᱮᱜᱼᱟ, ᱡᱟᱦᱟᱸ ᱥᱩᱫᱟᱹᱢ ᱢᱟᱹᱨᱰᱤ ᱛᱟᱹᱨᱩᱵ ᱠᱟᱱᱟᱭ ᱢᱮᱱᱛᱮ, ᱟᱪᱪᱷᱟ, ᱩᱱᱤ ᱫᱚ ᱯᱟᱪᱷᱮ ᱦᱚᱲ ᱡᱚᱢ ᱛᱟᱹᱨᱩᱵ ᱠᱟᱱᱟᱭ ᱪᱮ? ᱧᱮᱞ ᱵᱤᱱ, ᱩᱱᱤ ᱡᱮ ᱱᱤᱛᱚᱜ ᱮ ᱱᱚᱝᱠᱟ ᱟᱠᱟᱱᱟ, ᱵᱟᱠᱚ ᱢᱮᱱᱟ, ᱠᱩᱞ ᱩᱯᱟᱹᱥᱟᱭ ᱩᱯᱟᱹᱥᱟᱭ, ᱚᱠᱟ ᱡᱚᱦᱚᱜ ᱮ ᱧᱟᱢ ᱟᱠᱟᱫ ᱠᱷᱟᱱ ᱦᱟᱥᱟ ᱦᱚᱸᱭ ᱡᱚᱢ, ᱰᱟᱹᱝᱨᱤ ᱢᱮᱨᱚᱢ ᱦᱚᱸᱭ ᱡᱚᱢ, ᱦᱚᱲ ᱦᱚᱸᱭ ᱡᱚᱢ ᱠᱚᱣᱟ᱾ ᱛᱚ ᱱᱤᱛᱚᱜ ᱵᱟᱝᱨᱤᱯᱩᱥᱤ ᱨᱤᱱ ᱱᱚᱣᱟ ᱡᱟᱦᱟᱸ ᱯᱚᱧᱪᱟᱭᱮᱛ, ᱱᱚᱣᱟ ᱯᱚᱧᱪᱟᱭᱮᱛ ᱥᱟᱨᱟ ᱦᱚᱲ ᱛᱮᱦᱮᱧ ᱠᱷᱟᱹᱞᱤ ᱛᱮᱫᱚ ᱵᱟᱠᱚ ᱦᱮᱡ ᱟᱠᱟᱱᱟ᱾ ᱟᱠᱚᱣᱟᱜ ᱢᱤᱫᱴᱟᱝ ᱢᱚᱱᱮᱨᱮ ᱫᱩᱠ ᱟᱠᱟᱱᱟ, ᱟᱠᱚᱣᱟᱜ ᱦᱚᱲᱢᱚ ᱨᱮ ᱵᱷᱮᱫᱟᱣ ᱟᱠᱟᱫ ᱠᱚᱣᱟ᱾ ᱥᱩᱫᱟᱹᱢ ᱢᱟᱹᱨᱰᱤ ᱠᱚ ᱥᱮᱯᱮᱧ ᱞᱮᱫᱮᱭᱟ, ᱫᱤᱯᱤᱞ ᱞᱮᱫᱮ ᱛᱟᱦᱮᱸᱫ ᱠᱚ, ᱥᱩᱫᱟᱹᱢ ᱢᱟᱹᱨᱰᱤ ᱠᱚ ᱵᱚᱸᱜᱟ ᱟᱭ ᱠᱟᱱ ᱛᱟᱦᱮᱸᱫ᱾ ᱛᱮᱦᱮᱧ ᱚᱱᱟ ᱨᱮᱭᱟᱜ ᱯᱨᱚᱢᱟᱬ ᱧᱮᱞ ᱮᱱᱟ, ᱥᱟᱹᱨᱤᱜᱮ ᱥᱩᱫᱟᱹᱢ ᱮ ᱮᱲᱮ ᱟᱠᱟᱫ ᱠᱚᱣᱟ ᱪᱮ ᱵᱟᱝᱟ᱾ ᱵᱟᱨ ᱵᱟᱨ ᱠᱚ ᱢᱮᱱᱟ ᱡᱚᱜᱽᱫᱤᱥ ᱫᱚ ᱨᱩᱦᱤᱫᱟᱭ, ᱥᱩᱫᱟᱹᱢ ᱜᱮ ᱨᱟᱹᱜᱤᱭᱟᱭᱟᱭ, ᱥᱩᱫᱟᱹᱢ ᱧᱩᱛᱩᱢ ᱛᱮᱜᱮ ᱢᱮᱱᱟᱭ, ᱥᱩᱫᱟᱹᱢ ᱪᱮᱫᱟᱜ ᱟᱹᱲᱤᱥ ᱮᱫᱟᱭ? ᱟᱞᱮ ᱚᱲᱟᱜ ᱫᱚ ᱦᱩᱭᱩᱜ ᱠᱟᱱᱟ ᱠᱚᱨᱚᱧᱡᱤᱭᱟᱹ ᱱᱤᱨᱵᱟᱪᱚᱱ, ᱟᱹᱰᱤ ᱡᱷᱟᱹᱞᱟ ᱥᱩᱫᱟᱹᱢ, ᱪᱮᱫ ᱞᱮᱠᱟᱨᱤᱧ ᱵᱟᱲᱟᱭᱟ? ᱠᱟᱨᱚᱱ ᱱᱚᱜᱼᱚ ᱱᱚᱣᱟ ᱠᱷᱚᱱ ᱜᱮ ᱯᱨᱚᱢᱟᱬ ᱧᱮᱞ ᱵᱤᱱ, ᱥᱩᱫᱟᱹᱢ ᱢᱟᱹᱨᱰᱤᱭᱟᱜ ᱫᱚ ᱵᱟᱝᱨᱤᱯᱩᱥᱤ ᱱᱤᱨᱵᱟᱪᱚᱱ ᱡᱚᱛᱚ ᱵᱚ ᱵᱟᱲᱟᱭᱟ, ᱟᱹᱵᱤᱱ ᱦᱚᱸᱵᱤᱱ ᱵᱟᱲᱟᱭ ᱜᱮ ᱛᱟᱦᱮᱸᱫ᱾ ᱱᱚᱣᱟ ᱨᱮᱭᱟᱜ ᱯᱨᱚᱢᱟᱬ ᱪᱮᱫ ᱞᱮᱠᱟᱨᱮ? ᱚᱱᱟ ᱟᱹᱛᱩ ᱨᱮ ᱫᱟᱜ ᱵᱟᱹᱱᱩᱜ ᱟᱱᱟ, ᱚᱱᱟ ᱟᱹᱛᱩ ᱨᱮ ᱤᱞᱮᱠᱴᱨᱤ ᱵᱟᱹᱱᱩᱜᱼᱟ, ᱚᱱᱟ ᱟᱹᱛᱩ ᱨᱤᱱ ᱦᱚᱲ ᱠᱚ ᱵᱤᱥᱛᱷᱟᱯᱤᱛᱚᱭᱮᱫ ᱠᱚᱣᱟ᱾ ᱚᱱᱟ ᱠᱷᱟᱹᱛᱤᱨ ᱠᱚ ᱫᱩᱲᱩᱵ ᱟᱠᱟᱱᱟ ᱨᱟᱛᱤ 4ᱴᱟ ᱠᱷᱚᱱ, ᱢᱤᱫᱴᱟᱝ ᱦᱚᱸ ᱜᱟᱹᱰᱤ ᱵᱟᱠᱚ ᱯᱟᱨᱚᱢ ᱦᱚᱪᱚ ᱠᱟᱣᱫᱟ᱾ ᱨᱟᱛᱤ 4ᱴᱟ ᱠᱷᱚᱱ ᱚᱸᱰᱮᱱ ᱠᱚ ᱠᱚᱲᱟ ᱥᱟᱞᱟᱜ ᱯᱷᱳᱱ ᱛᱮᱧ ᱨᱚᱯᱚᱲ ᱠᱟᱱ ᱛᱟᱦᱮᱸᱫ᱾ ᱟᱠᱚ ᱠᱚ ᱞᱟᱹᱭᱟᱹᱧ ᱠᱟᱱ ᱛᱟᱦᱮᱸᱫ, "ᱫᱟᱫᱟ, ᱱᱚᱜᱼᱚᱭ ᱞᱮ ᱨᱮᱰᱤ ᱪᱟ", ᱴᱟᱢᱟᱠ ᱛᱩᱢᱫᱟᱜ ᱟᱛᱮ ᱠᱚ ᱪᱟᱞᱟᱣ ᱟᱠᱟᱱᱟ᱾ ᱛᱮᱦᱮᱧ ᱞᱮᱠᱟᱱ ᱜᱚᱱᱚᱛᱚᱱᱛᱨᱚ ᱫᱤᱵᱚᱥ, ᱱᱚᱣᱟ ᱠᱷᱚᱱ ᱞᱟᱡᱟᱣ ᱠᱟᱛᱷᱟ ᱟᱨ ᱪᱮᱫ ᱢᱮᱱᱟᱜᱼᱟ? ᱡᱚᱛᱚ ᱦᱚᱲ ᱵᱟᱰᱟᱭ ᱫᱚᱨᱠᱟᱨ᱾ ᱛᱮᱦᱮᱧ ᱫᱚ ᱟᱫᱚ ᱜᱚᱱᱚᱛᱚᱱᱛᱨᱚ ᱞᱮ ᱢᱟᱱᱟᱣᱮᱫᱼᱟ, ᱱᱚᱰᱮ ᱢᱟᱱᱟᱣ ᱥᱟᱶᱛᱮ ᱨᱟᱡᱽ ᱨᱟᱥᱛᱟ ᱞᱮ ᱚᱵᱚᱨᱳᱫᱷᱮᱜᱼᱟ᱾ ᱵᱟᱝᱟ, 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 ᱜᱚᱱᱚᱛᱚᱱᱛᱨᱚ ᱠᱚ ᱵᱤᱨᱳᱫᱷ ᱟᱠᱟᱫᱼᱟ, ᱜᱚᱱᱚᱛᱚᱱᱛᱨᱚ ᱵᱟᱹᱱᱩᱜᱼᱟ᱾ ᱢᱟᱱᱟᱣ ᱫᱚ ᱵᱟᱝᱟ, ᱵᱤᱨᱳᱫᱷ ᱟᱠᱟᱫᱼᱟ ᱠᱚ᱾ ᱱᱚᱣᱟ ᱫᱚ ᱜᱚᱱᱚᱛᱚᱱᱛᱨᱚ ᱦᱤᱞᱳᱜ ᱫᱚ ᱠᱳᱱᱳ ᱥᱮ ᱡᱤᱱᱤᱥ ᱚᱠᱟ ᱨᱮᱦᱚᱸ ᱪᱮᱫ ᱦᱚᱸ ᱵᱟᱝ ᱦᱩᱭᱩᱜ ᱨᱮᱭᱟᱜ ᱠᱟᱛᱷᱟ᱾ ᱩᱱᱠᱩ ᱫᱚ ᱱᱚᱣᱟ ᱫᱚ ᱢᱟᱱᱟᱣ ᱫᱚ ᱵᱟᱠᱚ ᱢᱟᱱᱟᱣ ᱟᱠᱟᱫ, ᱵᱤᱨᱳᱫᱷ ᱟᱠᱟᱫ ᱠᱚ, ᱯᱚᱛᱠᱟ ᱠᱚ ᱥᱟᱵ ᱟᱠᱟᱫ ᱜᱮᱭᱟ ᱛᱚ, ᱵᱷᱤᱡᱩᱣᱟᱞ ᱨᱮ ᱡᱟᱦᱟᱸ ᱧᱮᱞᱚᱜ ᱠᱟᱱᱟ, ᱠᱤᱱᱛᱩ ᱠᱚ ᱵᱤᱨᱳᱫᱷ ᱟᱠᱟᱫ᱾ ᱵᱷᱟᱨᱚᱛ ᱨᱮᱭᱟᱜ ᱥᱚᱝᱵᱤᱫᱷᱟᱱ ᱱᱤᱭᱚᱢ ᱪᱮᱫ ᱦᱚᱸ ᱟᱹᱫᱤᱵᱟᱹᱥᱤ ᱞᱟᱹᱜᱤᱫ ᱫᱚ ᱵᱟᱝᱟ, ᱱᱚᱣᱟ ᱵᱤᱨᱳᱫᱷ ᱠᱟᱱᱟ ᱱᱚᱣᱟ ᱫᱚ᱾ ᱡᱮᱦᱮᱛᱩ ᱩᱱᱟᱹᱜ ᱜᱟᱹᱰᱤ ᱠᱚ ᱯᱩᱞᱤᱥ ᱯᱷᱳᱨᱥ ᱡᱚᱛᱚ ᱠᱚ ᱥᱮᱴᱮᱨ ᱟᱠᱟᱱᱟ, ᱩᱱᱠᱩ ᱠᱚ ᱢᱮᱱᱮᱜᱼᱟ ᱟᱞᱮᱭᱟᱜ ᱵᱟᱝ ᱥᱚᱢᱟᱫᱷᱟᱱ ᱟᱠᱟᱱ, ᱚᱸᱰᱮᱧ ᱟᱞᱳᱪᱚᱱᱟ ᱞᱮᱫ ᱛᱟᱦᱮᱸᱫ᱾ ᱩᱱᱠᱩ ᱠᱚ ᱢᱮᱱᱮᱜᱼᱟ ᱟᱹᱣᱨᱤ ᱥᱚᱢᱟᱫᱷᱟᱱᱚᱜ ᱵᱷᱳᱨ, ᱵᱟᱝ ᱥᱚᱢᱟᱫᱷᱟᱱ ᱟᱠᱟᱱ ᱵᱷᱳᱨ ᱵᱟᱝ ᱞᱮ ᱥᱟᱦᱟᱜᱼᱟ᱾ ᱯᱩᱞᱤᱥ ᱯᱷᱳᱨᱥ ᱠᱚ ᱢᱟᱱᱟᱭᱮᱫ ᱠᱚ ᱛᱟᱦᱮᱸᱫ, ᱢᱮᱛᱟᱣ ᱠᱟᱱᱟ ᱟᱞᱚᱯᱮ ᱟᱠᱚᱴᱟ, ᱠᱟᱹᱴᱤᱡ ᱥᱟᱭᱤᱰᱚᱜ ᱯᱮ᱾ ᱩᱱᱠᱩ ᱠᱚ ᱢᱮᱱᱟ ᱵᱟᱝᱟ ᱵᱟᱞᱮ ᱥᱟᱭᱤᱰᱟ ᱢᱮᱱᱛᱮ᱾ ᱱᱤᱛ ᱦᱚᱸᱧ ᱯᱷᱳᱱ ᱛᱮᱧ ᱨᱚᱯᱚᱲ ᱠᱟᱱ ᱛᱟᱦᱮᱸᱫ, ᱢᱮᱱᱟ ᱵᱟᱝ ᱥᱚᱢᱟᱫᱷᱟᱱᱚᱜ ᱵᱷᱳᱨ ᱵᱟᱞᱮ ᱥᱟᱦᱟᱜᱼᱟ ᱢᱮᱱᱛᱮ ᱠᱚ ᱢᱮᱱᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱵᱩᱴᱟᱹ ᱥᱟᱺᱦᱤᱡ ᱠᱟᱛᱷᱟ ᱵᱤᱱ ᱵᱟᱲᱟᱭ ᱦᱚᱪᱚ ᱠᱮᱫ ᱵᱚᱱᱟ ᱚᱸᱰᱮ᱾ ᱦᱮᱸ, ᱟᱹᱰᱤ ᱟᱹᱰᱤ ᱥᱟᱨᱦᱟᱣ᱾ ᱥᱟᱱᱟᱢ ᱫᱤᱥᱚᱢ ᱯᱮᱲᱟ ᱠᱚ ᱧᱮᱞᱟ, ᱞᱟᱹᱭ ᱟᱯᱮᱭᱟ, ᱱᱚᱝᱠᱟ ᱜᱮ ᱦᱚ ᱥᱟᱱᱛᱟᱞᱤ ᱱᱤᱭᱩᱡᱽ ᱧᱮᱞ ᱟᱠᱟ ᱛᱟᱦᱮᱱ ᱯᱮ ᱟᱨ ᱵᱟᱨ ᱵᱟᱨ ᱴᱟᱴᱠᱟ ᱴᱟᱴᱠᱟ ᱤᱥᱤᱱ ᱤᱥᱤᱱ ᱱᱤᱭᱩᱡᱽ ᱞᱮ ᱵᱷᱮᱡᱟ ᱟᱯᱮᱭᱟ᱾ ᱡᱚᱦᱟᱨ᱾ ᱟᱹᱰᱤ ᱟᱹᱰᱤ ᱥᱟᱨᱦᱟᱣ᱾